ᱡᱚᱦᱟᱨ ᱜᱮ ᱫᱟᱫᱟ᱾ ᱡᱚᱦᱟᱨ᱾ ᱟᱹᱞᱤᱧ ᱨᱟᱱᱤᱵᱟᱸᱫᱷ ᱠᱷᱚᱱ ᱞᱤᱧ ᱦᱮᱡ ᱠᱟᱱᱟᱞᱤᱧ, ᱥᱟᱶᱟᱨ ᱯᱟᱛᱷᱟᱢ ᱯᱟᱦᱴᱟ ᱠᱷᱚᱱᱟᱜ᱾ ᱟᱢ ᱴᱷᱮᱱ ᱞᱤᱧ ᱥᱮᱴᱮᱨ ᱠᱟᱱᱟ ᱛᱮᱦᱮᱧ ᱟᱢᱟᱜ ᱚᱱᱟ, ᱟᱢ ᱥᱟᱶ ᱠᱤᱪᱷᱩ ᱜᱟᱞᱢᱟᱨᱟᱣ ᱞᱟᱹᱜᱤᱫ ᱛᱮ᱾ ᱟᱫᱚ ᱚᱱᱟ ᱜᱟᱞᱢᱟᱨᱟᱣ ᱞᱟᱹᱜᱤᱫ ᱛᱮ ᱟᱢᱟᱜ ᱚᱠᱛᱚ ᱦᱩᱭᱩᱜ ᱛᱟᱢᱟ ᱛᱚ? ᱦᱮᱸ, ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱴᱷᱤᱠᱟᱹᱱ ᱜᱮᱭᱟ᱾ ᱛᱚ ᱯᱳᱭᱞᱳ ᱨᱮ ᱠᱩᱞᱤ ᱢᱮᱭᱟ, ᱟᱢᱟᱜ ᱩᱯᱨᱩᱢ, ᱟᱢᱟᱜ ᱯᱳᱭᱞᱳ ᱩᱛᱟᱹᱨ ᱠᱷᱚᱱᱟᱜ ᱩᱯᱨᱩᱢ ᱞᱟᱹᱭ ᱟᱹᱞᱤᱧ ᱢᱮ ᱠᱟᱹᱴᱤᱡ᱾ ᱤᱧᱟᱹᱜ ᱧᱩᱛᱩᱢ ᱛᱚ ᱢᱚᱦᱟᱫᱮᱵ ᱦᱟᱸᱥᱫᱟ, ᱟᱨ ᱤᱧ ᱵᱟᱵᱟᱣᱟᱜ ᱧᱩᱛᱩᱢ ᱫᱚ ᱱᱟᱭᱠᱮ ᱦᱟᱸᱥᱫᱟ, ᱤᱧ ᱟᱭᱳ ᱫᱚ ᱫᱷᱚᱱᱢᱚᱱᱤ ᱴᱩᱰᱩ, ᱛᱟᱭᱚᱢᱛᱮ ᱦᱟᱸᱥᱫᱟ᱾ ᱟᱫᱚ ᱟᱞᱮ ᱚᱲᱟᱜ ᱫᱚ ᱩᱱ ᱥᱚᱢᱚᱭ ᱫᱚ ᱢᱟᱱᱵᱷᱩᱢ ᱡᱮᱞᱟ ᱛᱟᱦᱮᱸ ᱠᱟᱱᱟ, ᱱᱤᱛᱚᱜ ᱯᱩᱨᱩᱞᱤᱭᱟᱹ ᱡᱮᱞᱟ ᱨᱮᱭᱟᱜ ᱵᱟᱱᱫᱚᱣᱟᱱ ᱛᱷᱟᱱᱟ ᱨᱮ ᱢᱮᱱᱟᱜ ᱠᱟᱭᱨᱟ ᱟᱛᱳ ᱨᱮ᱾ ᱟᱨ ᱤᱧᱟᱹᱜ ᱡᱟᱱᱟᱢ ᱢᱟᱦᱟ ᱫᱚ ᱥᱟᱨᱴᱤᱯᱷᱤᱠᱮᱴ ᱞᱮᱠᱟᱛᱮ 20 ᱡᱩᱱ 1950᱾ ᱟᱨ ᱟᱞᱮ ᱫᱚ ᱯᱩᱱ ᱵᱚᱭᱦᱟ, ᱵᱟᱨ ᱢᱤᱥᱮᱨᱟ᱾ ᱵᱚᱭᱦᱟ ᱠᱚ ᱵᱷᱤᱛᱨᱤ ᱨᱮ ᱤᱧ ᱜᱮ ᱢᱟᱨᱟᱝ᱾ ᱟᱨ ᱠᱩᱲᱤ ᱜᱤᱫᱽᱨᱟᱹ ᱯᱟᱦᱴᱟ ᱫᱚ ᱤᱧ ᱫᱤᱫᱤ, ᱤᱧ ᱫᱟᱹᱭ ᱢᱤᱫᱴᱷᱮᱱ, ᱟᱨ ᱦᱩᱰᱤᱧ ᱢᱤᱥᱨᱟᱧ ᱢᱤᱫᱴᱷᱮᱱ, ᱱᱚᱝᱠᱟ ᱛᱟᱞᱮ ᱟᱞᱮᱭᱟᱜ ᱢᱤᱫᱴᱮᱱ ᱜᱷᱟᱨᱚᱸᱡᱽ᱾ ᱟᱨ ᱟᱭᱳᱼᱵᱟᱵᱟ ᱫᱚ ᱟᱹᱰᱤ ᱨᱮᱸᱜᱮᱡ ᱥᱚᱝᱥᱟᱨ ᱛᱟᱦᱮᱸ ᱠᱟᱱ ᱛᱟᱞᱮᱭᱟ᱾ ᱟᱨ ᱱᱚᱣᱟ ᱠᱟᱭᱨᱟ ᱟᱹᱛᱩ ᱫᱚ ᱚᱱᱟ ᱥᱚᱢᱚᱭ ᱫᱚ ᱟᱹᱰᱤ ᱪᱮᱦᱨᱟ, ᱟᱹᱰᱤ ᱢᱚᱡᱽ, ᱵᱮᱲᱦᱟᱭ ᱛᱮ ᱦᱟᱹᱨᱭᱟᱹᱲ ᱜᱮ ᱫᱟᱨᱮ ᱱᱟᱹᱲᱤ, ᱵᱤᱨ ᱵᱩᱨᱩ ᱡᱮᱢᱚᱱ ᱛᱟᱦᱮᱱᱟ᱾ ᱦᱟᱱᱛᱮ ᱠᱷᱚᱱ ᱯᱩᱨᱩᱵ ᱱᱟᱠᱷᱟ ᱨᱮ ᱦᱤ ᱰᱩᱝᱨᱤ, ᱯᱩᱸᱰ ᱰᱩᱝᱨᱤ ᱢᱮᱱᱟᱜᱼᱟ᱾ ᱢᱟᱨᱟᱜ ᱠᱚ ᱧᱚᱦᱚᱲ ᱧᱚᱦᱚᱲ ᱟᱠᱚ, ᱵᱤᱨ ᱥᱤᱢ ᱠᱚ ᱨᱟᱜᱟ, ᱟᱸᱡᱚᱢᱚᱜᱼᱟ᱾ ᱯᱩᱸᱰ ᱰᱩᱝᱨᱤ ᱨᱮ ᱛᱟᱹᱨᱩᱵ ᱠᱚ ᱛᱟᱦᱮᱱ ᱠᱟᱱ ᱛᱟᱦᱮᱸᱫ᱾ ᱟᱨ ᱦᱟᱸᱰᱮ ᱯᱚᱪᱷᱤᱢ ᱥᱮᱱ ᱫᱚ ᱨᱟᱭᱠᱟ ᱵᱩᱨᱩ, ᱟᱞᱮ ᱚᱸᱰᱮ ᱠᱷᱚᱱ ᱜᱮ ᱛᱚᱸᱜᱮᱭᱮᱱᱟ ᱨᱟᱭᱠᱟ ᱵᱩᱨᱩ᱾ ᱟᱨ ᱩᱛᱛᱚᱨ ᱨᱮᱫᱚ ᱯᱨᱚᱴᱮᱠᱴᱮᱰ ᱯᱷᱚᱨᱮᱥᱴ ᱥᱮ ᱨᱟᱠᱷᱟ ᱫᱚᱦᱚ ᱵᱤᱨ᱾ ᱟᱨ ᱢᱤᱫ ᱯᱟᱦᱴᱟ ᱜᱮ ᱴᱟᱺᱰᱤ ᱛᱟᱦᱮᱸ ᱠᱟᱱᱟ ᱫᱚᱠᱠᱷᱤᱱ ᱥᱮᱱ, ᱚᱸᱰᱮ ᱵᱟᱹᱫᱽ ᱟᱨ ᱵᱟᱹᱭᱦᱟᱹᱲ᱾ ᱵᱟᱹᱭᱦᱟᱹᱲ ᱫᱚ ᱥᱟᱱᱛᱟᱲ ᱠᱚᱣᱟᱜ ᱫᱚ ᱵᱟᱝ ᱛᱟᱦᱮᱸ ᱠᱟᱱᱟ, ᱚᱱᱟ ᱫᱚ ᱩᱱᱠᱩ ᱠᱤᱥᱟᱹᱬ ᱦᱚᱲ ᱜᱷᱟᱜᱽᱨᱟ᱾ 50 ᱥᱟᱞ᱾ ᱛᱟᱦᱞᱮ ᱟᱢᱟᱜ ᱚᱞ ᱯᱟᱲᱦᱟᱣ ᱠᱚ? ᱵᱟᱹᱵᱩ, ᱚᱱᱟ ᱥᱚᱢᱚᱭ ᱱᱚᱣᱟ ᱠᱟᱛᱷᱟ ᱞᱟᱹᱭ ᱞᱮᱠᱷᱟᱱ, ᱚᱞᱚᱜ ᱯᱟᱲᱦᱟᱜ ᱨᱮᱭᱟᱜ ᱪᱟᱨᱪᱟ ᱫᱚ ᱚᱱᱟ ᱠᱚᱨᱮ ᱵᱟᱝ ᱛᱟᱦᱮᱸ ᱠᱟᱱᱟ, ᱟᱹᱛᱩ ᱨᱮ ᱥᱠᱩᱞ ᱦᱚᱸ ᱵᱟᱝ ᱛᱟᱦᱮᱸ ᱠᱟᱱᱟ᱾ ᱟᱹᱰᱤ ᱥᱟᱺᱜᱤᱧ ᱱᱚᱝᱠᱟ ᱡᱟᱦᱟᱸ ᱥᱮᱱ ᱜᱮᱢ ᱪᱟᱞᱟᱜᱼᱟ, ᱥᱩᱲᱩᱡ ᱦᱚᱨ, ᱵᱤᱨ ᱦᱚᱨ, ᱡᱟᱦᱟᱱᱟᱜ ᱜᱟᱹᱰᱤ ᱰᱟᱦᱟᱨ ᱦᱚᱸ ᱴᱷᱤᱠ ᱵᱟᱝ᱾ ᱟᱫᱚ ᱛᱟᱹᱣ ᱩᱱᱤ ᱠᱤᱥᱟᱹᱬ ᱦᱚᱲ ᱡᱟᱦᱟᱸ ᱜᱷᱟᱜᱽᱨᱟ ᱨᱮ ᱛᱟᱦᱮᱸ ᱠᱟᱱᱟᱭ, ᱢᱤᱫᱴᱮᱱ ᱢᱚᱞᱞᱤᱠ, ᱪᱟᱨᱩ ᱢᱚᱞᱞᱤᱠ ᱠᱚ ᱢᱮᱱᱟ, ᱩᱱᱤ ᱢᱤᱫᱴᱮᱱ ᱯᱟᱴᱷᱥᱟᱞᱟᱭ ᱡᱷᱤᱡ ᱞᱮᱫᱟ᱾ ᱠᱤᱥᱟᱹᱬ ᱦᱚᱲ ᱛᱚ ᱟᱠᱚ ᱠᱚᱨᱮᱱ, ᱚᱱᱟ ᱠᱚᱨᱮᱱ ᱜᱤᱫᱽᱨᱟᱹ ᱠᱚ ᱡᱮᱢᱚᱱ ᱠᱚ ᱯᱟᱲᱦᱟᱜ, ᱚᱱᱟ ᱯᱟᱴᱷᱥᱟᱞᱟ ᱨᱮ ᱜᱟᱛᱮ ᱠᱚ ᱥᱟᱶ ᱤᱧ ᱦᱚᱸ ᱟᱭᱳᱼᱵᱟᱵᱟ ᱠᱤᱱ ᱵᱷᱮᱡᱟ ᱞᱤᱫᱤᱧᱟ ᱢᱤᱫᱴᱮᱱ ᱠᱷᱟᱹᱲᱤ ᱢᱟᱹᱴᱤ, ᱯᱩᱸᱰ ᱦᱟᱥᱟ ᱨᱮ ᱢᱤᱫᱴᱮᱱ ᱪᱚᱠ ᱛᱚ ᱵᱟᱝ ᱛᱟᱦᱮᱸ ᱠᱟᱱᱟ, ᱚᱱᱟ ᱥᱟᱵ ᱠᱟᱛᱮᱧ ᱥᱮᱱ ᱞᱮᱱᱟ ᱜᱟᱢᱪᱷᱟ ᱦᱚᱨᱚᱜ ᱠᱟᱛᱮ, ᱡᱮ ᱚᱛ ᱨᱮᱠᱚ ᱚᱞ ᱟᱹᱫᱤᱧᱟ, ᱚ ᱟ ᱦᱨᱚᱥᱥᱚ ᱤ ᱫᱤᱨᱜᱷᱚ ᱤ, ᱱᱚᱝᱠᱟ ᱠᱟᱛᱮ ᱤᱧ ᱮᱛᱚᱦᱚᱵ᱾ ᱢᱮᱱᱠᱷᱟᱱ ᱡᱟᱦᱟᱱ ᱪᱮᱫ ᱦᱚᱛᱮᱡ ᱛᱮ ᱪᱚᱝ ᱚᱱᱟ ᱫᱚ ᱰᱷᱮᱨ ᱫᱤᱱ ᱵᱟᱝ ᱪᱟᱞᱟᱣ ᱞᱮᱱᱟ᱾ ᱯᱟᱴᱷᱥᱟᱞᱟ ᱡᱟᱦᱟᱸᱭ ᱠᱚ ᱟᱹᱜᱩ ᱞᱮᱫᱮᱭᱟ ᱵᱟᱦᱨᱮ ᱠᱷᱚᱱ ᱢᱤᱫᱴᱮᱱ ᱢᱟᱥᱴᱟᱨ ᱢᱚᱥᱟᱭ, ᱩᱱᱤ ᱵᱟᱭ ᱛᱟᱦᱮᱸ ᱞᱮᱱᱟ᱾ ᱛᱚ ᱤᱱᱠᱟᱹ ᱡᱟᱦᱟᱸ ᱠᱚ ᱢᱮᱱᱟ ᱵᱚᱨᱱᱚ ᱯᱚᱨᱤᱪᱚᱭ ᱫᱚ ᱦᱩᱭ ᱞᱮᱱ ᱛᱤᱧᱟᱹ᱾ ᱟᱨ ᱛᱟᱭᱚᱢ ᱛᱮᱫᱚ ᱠᱩᱢᱲᱟ ᱯᱨᱟᱭᱢᱟᱨᱤ ᱥᱠᱩᱞ, ᱚᱸᱰᱮ ᱫᱚ ᱥᱚᱨᱠᱟᱨᱟᱜ ᱛᱟᱦᱮᱸ ᱠᱟᱱᱟ, ᱚᱸᱰᱮ ᱱᱟᱦᱟᱜ ᱟᱨᱦᱚᱸ ᱜᱟᱛᱮ ᱠᱚ ᱥᱟᱶ ᱛᱤᱧ ᱥᱮᱱ ᱮᱱᱟ᱾ ᱚᱱᱠᱟ ᱠᱟᱛᱮ 1960 ᱨᱮ ᱤᱧ ᱡᱟᱦᱟᱸ ᱮᱛᱚᱦᱚᱵ ᱥᱤᱠᱷᱱᱟᱹᱛ ᱫᱚ ᱤᱧᱟᱹᱜ ᱦᱩᱭᱱᱟ᱾ ᱟᱨ ᱛᱟᱭᱚᱢ ᱛᱮᱫᱚ ᱪᱤᱨᱩᱰᱤ ᱫᱚ ᱢᱤᱫᱴᱟᱝ ᱥᱚᱫᱚᱨ ᱡᱟᱭᱜᱟ ᱠᱟᱱᱟ, ᱚᱱᱟ ᱵᱤᱨ ᱦᱚᱨᱛᱮ, ᱥᱩᱲᱩᱡ ᱦᱚᱨ ᱩᱱ ᱥᱚᱢᱚᱭ ᱫᱚ 4 ᱠᱤᱞᱳᱢᱤᱴᱟᱨ᱾ ᱱᱚᱰᱮ ᱜᱚᱵᱷᱢᱮᱱᱴᱟᱜ ᱢᱤᱫᱴᱮᱱ ᱛᱟᱦᱮᱸ ᱠᱟᱱᱟ, Government Sponsored Senior Basic School, ᱩᱱ ᱫᱚ ᱢᱟᱱᱵᱷᱩᱢ ᱯᱮᱴᱟᱨᱱ ᱨᱮᱭᱟᱜ ᱛᱚ ᱚᱱᱟ ᱛᱚ ᱵᱤᱦᱟᱨ ᱛᱟᱦᱮᱸ ᱠᱟᱱᱟ, ᱚᱱᱟ ᱞᱮᱠᱟᱨᱮ ᱜᱚᱵᱷᱢᱮᱱᱴ ᱥᱯᱚᱱᱥᱚᱨ ᱢᱮᱱᱛᱮ ᱫᱚ ᱴᱟᱠᱟ ᱯᱚᱭᱥᱟ ᱪᱮᱫ ᱦᱚᱸ ᱵᱟᱝ ᱞᱟᱜᱟᱜᱼᱟ᱾ ᱟᱨ ᱵᱩᱱᱤᱭᱟᱫᱤ ᱥᱤᱠᱠᱷᱟ, ᱱᱚᱣᱟ ᱠᱚ ᱪᱟᱥ ᱨᱮᱭᱟᱜ ᱠᱟᱹᱢᱤ, ᱵᱟᱜᱟᱱ ᱠᱟᱹᱢᱤ, ᱥᱩᱛᱟᱹᱢ ᱛᱟᱠᱚᱭ, ᱪᱚᱨᱠᱟ ᱨᱮᱭᱟᱜ ᱠᱟᱹᱢᱤ, ᱱᱚᱝᱠᱟᱱᱟᱜ ᱡᱟᱦᱟᱱᱟᱜ ᱫᱚ ᱮᱱᱦᱚᱸ ᱡᱮ ᱯᱷᱨᱤ ᱚᱸᱰᱮᱧ ᱦᱮᱡ ᱞᱮᱱᱟ᱾ ᱟᱨ ᱚᱱᱟ ᱫᱚ ᱛᱤᱱᱟᱹᱜ ᱥᱟᱞ ᱨᱮ? ᱚᱱᱟ ᱫᱚ ᱚᱱᱟ 60 ᱨᱮᱜᱮ, ᱯᱨᱟᱭᱢᱟᱨᱤ ᱯᱷᱟᱭᱱᱮᱞ ᱮᱢ ᱛᱟᱭᱱᱚᱢ, ᱩᱱ ᱥᱚᱢᱚᱭ ᱫᱚ ᱯᱨᱟᱭᱢᱟᱨᱤ ᱯᱷᱟᱭᱱᱮᱞ ᱢᱮᱱᱛᱮ ᱠᱟᱛᱷᱟ ᱛᱟᱦᱮᱸ ᱠᱟᱱᱟ᱾ ᱚᱱᱟ ᱯᱟᱥ ᱠᱟᱛᱮ ᱱᱚᱰᱮᱧ ᱦᱮᱡ ᱮᱱᱟ᱾ ᱟᱨ 3 ᱥᱮᱨᱢᱟ ᱚᱱᱟ ᱫᱚ ᱛᱟᱦᱮᱸ ᱠᱟᱱᱟ᱾ ᱤᱱᱟᱹ ᱛᱟᱭᱱᱚᱢ ᱰᱟᱠᱛᱟᱨ ᱮ ᱮᱱ ᱡᱷᱟ ᱦᱟᱭ ᱥᱠᱩᱞ, ᱰᱟᱠᱛᱟᱨ ᱚᱢᱚᱨᱱᱟᱛᱷ ᱡᱷᱟ ᱦᱟᱭ ᱥᱠᱩᱞ ᱵᱟᱱᱫᱚᱱ ᱨᱮ, ᱩᱱ ᱫᱚ ᱦᱟᱭ ᱥᱠᱩᱞ ᱱᱚᱰᱮ ᱦᱩᱭ ᱠᱟᱱᱟ, ᱚᱸᱰᱮᱧ ᱦᱮᱡ ᱮᱱᱟ᱾ ᱟᱨ ᱟᱞᱮ ᱫᱚ ᱨᱮᱸᱜᱮᱡ ᱦᱚᱲ ᱦᱚᱛᱮᱡ ᱛᱮ ᱟᱥᱚᱞᱮ ᱥᱠᱩᱞᱤᱧ ᱯᱟᱸᱡᱟᱭᱮᱫ ᱛᱟᱦᱮᱱᱟ, ᱚᱱᱟᱛᱮ ᱟᱹᱰᱤ ᱵᱤᱞᱚᱢ ᱛᱤᱧ ᱦᱮᱡ ᱮᱱᱟ, ᱦᱚᱭᱛᱳ ᱯᱷᱮᱵᱽᱨᱩᱣᱟᱨᱤ ᱪᱟᱸᱫᱚ ᱥᱮᱱ ᱥᱮ ᱢᱟᱨᱪ ᱪᱟᱸᱫᱚ ᱵᱟᱦᱟ ᱯᱚᱨᱚᱵᱽ ᱚᱱᱠᱟᱱ ᱡᱚᱠᱷᱚᱱ, ᱡᱟᱭᱦᱳᱠ᱾ ᱢᱟᱱᱮ ᱩᱱ ᱫᱚ 61 ᱥᱟᱞ? ᱦᱮᱸ, ᱦᱮᱸ, ᱦᱮᱸ᱾ ᱟᱨ ᱵᱟᱝ, ᱱᱚᱸᱰᱮᱧ ᱦᱮᱡ ᱮᱱᱟ ᱫᱚ ᱠᱞᱟᱥ 8 ᱨᱮ᱾ 7 ᱦᱟᱹᱵᱤᱡ 3 ᱥᱮᱨᱢᱟ ᱛᱚ ᱚᱸᱰᱮ ᱪᱤᱨᱩᱰᱤ ᱨᱤᱧ ᱯᱟᱲᱦᱟᱣ ᱠᱮᱫᱟ᱾ ᱡᱟᱦᱟᱸᱧ ᱢᱮᱱ ᱞᱟᱹᱭᱮᱫ᱾ ᱟᱪᱪᱷᱟ, ᱚᱱᱟ ᱫᱚ ᱥᱟᱞ ᱫᱚ ᱛᱟᱦᱮᱸ ᱠᱟᱱᱟ 1964᱾ ᱤᱧ ᱛᱚ ᱚᱸᱰᱮ 3 ᱥᱮᱨᱢᱟᱧ ᱯᱟᱲᱦᱟᱣ ᱠᱟᱫᱟ ᱪᱤᱨᱩᱰᱤ ᱜᱚᱵᱷᱢᱮᱱᱴ ᱥᱤᱱᱤᱭᱟᱨ ᱵᱮᱥᱤᱠ ᱥᱠᱩᱞ ᱨᱮ᱾ ᱚᱱᱟ ᱠᱟᱛᱮ ᱱᱚᱰᱮ 64 ᱨᱮ ᱦᱮᱡ ᱮᱱᱟ, ᱠᱞᱟᱥ 8 ᱨᱮ ᱰᱟᱠᱛᱟᱨ ᱮᱱ ᱡᱷᱟ ᱦᱟᱭ ᱥᱠᱩᱞ ᱨᱤᱧ ᱵᱷᱚᱨᱛᱤᱭᱮᱱᱟ᱾ ᱟᱨ ᱤᱧᱟᱹᱜ ᱡᱟᱦᱟᱸ ᱠᱟᱛᱮ ᱜᱮ ᱦᱩᱭᱩᱜ, ᱟᱞᱮ ᱨᱮᱸᱜᱮᱡ ᱦᱚᱲ, ᱟᱨ ᱤᱧᱟᱹᱜ ᱡᱮ ᱠᱚ ᱥᱟᱨᱴᱤᱯᱷᱤᱠᱮᱴ ᱠᱚ ᱵᱷᱟᱜᱮ ᱛᱟᱦᱮᱸ ᱠᱟᱱᱟ, ᱧᱮᱞ ᱠᱮᱫᱟ ᱠᱚ, ᱟᱫᱚ ᱯᱷᱨᱤ ᱠᱚ ᱫᱚᱦᱚ ᱠᱤᱫᱤᱧᱟ᱾ ᱤᱧᱟᱹᱜ ᱦᱳᱥᱴᱮᱞ ᱦᱚᱸ ᱯᱷᱨᱤ, ᱟᱨ ᱦᱳᱥᱴᱮᱞ ᱨᱮ ᱪᱟᱣᱞᱮ ᱦᱚᱸ ᱞᱟᱜᱟᱜᱼᱟ, ᱴᱟᱠᱟ ᱦᱚᱸ ᱞᱟᱜᱟᱜ ᱠᱟᱱ ᱛᱟᱦᱮᱱᱟ᱾ ᱟᱫᱚ ᱚᱸᱰᱮ ᱯᱷᱨᱤ ᱜᱤᱧ ᱛᱟᱦᱮᱸᱭᱮᱱᱟ᱾ ᱛᱟᱭᱚᱢ ᱛᱮ ᱱᱟᱦᱟᱜ ᱛᱚ ᱥᱴᱟᱭᱯᱮᱱᱰ ᱛᱚ ᱦᱤᱡᱩᱜᱼᱟ ᱱᱟᱦᱟᱜ ᱥᱮᱨᱢᱟ ᱢᱩᱪᱟᱹᱫ ᱨᱮ᱾ ᱱᱚᱝᱠᱟ ᱠᱟᱛᱮ ᱱᱚᱰᱮ ᱠᱷᱚᱱ 1967 ᱨᱮ ᱥᱠᱩᱞ ᱯᱷᱟᱭᱱᱮᱞ ᱤᱧ ᱯᱟᱥ ᱠᱮᱫᱟ᱾ ᱟᱨ ᱤᱱᱟᱹ ᱛᱟᱭᱱᱚᱢ ᱫᱚ ᱥᱩᱨ ᱠᱚᱨᱮ ᱠᱚᱞᱮᱡᱽ ᱛᱚ ᱵᱟᱝ ᱛᱟᱦᱮᱸ ᱠᱟᱱᱟ᱾ ᱛᱟᱦᱮᱸ ᱠᱟᱱ ᱨᱮᱦᱚᱸ ᱯᱩᱨᱩᱞᱤᱭᱟᱹ ᱡᱮᱞᱟ ᱨᱮ ᱵᱟᱨᱭᱟ ᱜᱮ ᱢᱚᱴᱮ ᱠᱚᱞᱮᱡᱽ ᱛᱟᱦᱮᱸ ᱠᱟᱱᱟ, ᱢᱤᱫᱴᱮᱱ JK college ᱠᱚ-ᱮᱰᱩᱠᱮᱥᱚᱱ ᱟᱨ ᱢᱤᱫᱴᱮᱱ ᱫᱚ ᱜᱟᱨᱞ ᱠᱚᱣᱟᱜ, ᱠᱩᱲᱤ ᱜᱤᱫᱽᱨᱟᱹ ᱠᱚᱣᱟᱜ ᱡᱟᱦᱟᱸ ᱱᱤᱥᱛᱟᱨᱤᱱᱤ᱾ ᱟᱫᱚ ᱚᱱᱟᱛᱮ ᱵᱟᱸᱠᱩᱲᱟ ᱥᱮᱱ ᱜᱮ ᱟᱞᱮ ᱫᱚᱞᱮ ᱪᱟᱞᱟᱜ ᱩᱱ ᱥᱚᱢᱚᱭ᱾ ᱦᱟᱱᱛᱮ ᱵᱟᱸᱠᱩᱲᱟ ᱦᱚᱸ ᱴᱷᱤᱠ ᱵᱟᱝ, ᱟᱨᱟᱢᱵᱟᱜᱽ, ᱠᱟᱢᱟᱨᱯᱩᱠᱩᱨ, ᱵᱟᱝᱠᱷᱟᱱ ᱵᱮᱝᱜᱟᱭ᱾ ᱟᱨᱟᱢᱵᱟᱜᱽ ᱥᱟᱸᱜᱮ ᱠᱚ ᱪᱟᱞᱟᱜᱼᱟ, ᱱᱚᱣᱟ ᱠᱟᱢᱟᱨᱯᱩᱠᱩᱨ ᱜᱮ ᱥᱟᱸᱜᱮ ᱠᱚ ᱪᱟᱞᱟᱜ ᱠᱟᱱ ᱛᱟᱦᱮᱱᱟ᱾ ᱟᱫᱚ ᱚᱱᱟ ᱥᱩᱨ ᱨᱮᱜᱮ ᱦᱩᱭᱱᱟ ᱵᱮᱝᱜᱟᱭ ᱨᱮ ᱚᱜᱷᱳᱨ ᱠᱟᱢᱤᱱᱤ ᱯᱨᱚᱠᱟᱥ ᱪᱚᱱᱫᱨᱚ ᱢᱚᱦᱟᱵᱤᱫᱽᱫᱟᱞᱚᱭ᱾ ᱚᱱᱟ ᱥᱚᱢᱚᱭ ᱩᱱᱠᱩ ᱟᱹᱰᱤ ᱰᱷᱮᱨ SC ST ᱠᱚ ᱞᱟᱹᱜᱤᱫ ᱫᱚ ᱜᱚᱲᱚ ᱠᱚ ᱮᱢ ᱮᱱᱟ, ᱡᱟᱦᱟᱸᱭ ᱜᱮ ᱦᱤᱡᱩᱜ ᱯᱮ, ᱛᱟᱦᱮᱱ ᱯᱮ, ᱡᱚᱢ ᱯᱮ, ᱯᱷᱨᱤ᱾ ᱚᱱᱟ ᱢᱮᱱᱛᱮ ᱚᱸᱰᱮᱧ ᱥᱮᱱ ᱞᱮᱱᱟ᱾ ᱢᱤᱫ ᱥᱮᱨᱢᱟᱧ ᱛᱟᱦᱮᱸ ᱠᱟᱱᱟ ᱯᱨᱤ ᱤᱭᱩᱱᱤᱵᱷᱟᱨᱥᱤᱴᱤ, ᱵᱨᱟᱣᱩᱱ ᱤᱭᱩᱱᱤᱵᱷᱟᱨᱥᱤᱴᱤ ᱫᱚ᱾ ᱚᱸᱰᱮ ᱢᱤᱫ ᱥᱮᱨᱢᱟᱧ ᱛᱟᱦᱮᱸᱭᱮᱱᱟ᱾ ᱟᱨ ᱢᱮᱱᱠᱷᱟᱱ ᱛᱟᱭᱚᱢ ᱛᱮᱫᱚ ᱟᱫᱚ ᱚᱱᱟ ᱡᱟᱦᱟᱸ ᱠᱚ ᱧᱟᱢᱚᱜ ᱠᱟᱱ ᱛᱟᱦᱮᱸᱫ ᱜᱚᱲᱚ ᱥᱚᱯᱚᱦᱚᱫ ᱦᱳᱥᱴᱮᱞ ᱨᱮᱭᱟᱜ, ᱚᱱᱟ ᱦᱚᱸ ᱟᱫᱚ ᱵᱚᱱᱫᱚᱭᱮᱱᱟ᱾ ᱢᱮᱱ ᱠᱮᱫᱟ ᱠᱚ ᱥᱴᱟᱭᱯᱮᱱᱰ ᱴᱟᱠᱟ ᱡᱟᱦᱟᱸ ᱛᱟᱯᱮ, ᱚᱱᱟ ᱛᱮᱜᱮ ᱪᱟᱞᱟᱣ ᱦᱩᱭᱩᱜ ᱛᱟᱯᱮᱭᱟ᱾